ᱱᱚᱭᱟᱜᱨᱟᱢ ᱥᱚᱨᱠᱟᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱱᱚᱰᱮᱱ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱠᱩᱨᱩᱢᱩᱴᱩ ᱛᱮ ᱤᱧ ᱡᱟᱦᱟᱸ ᱟᱵᱚᱭᱤᱡ ᱱᱚᱣᱟ ᱵᱮᱝᱜᱚᱞ ᱫᱤᱥᱚᱢ ᱨᱤᱱᱤᱡ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱡᱟᱦᱟᱸ West Bengal Tribal Development Cooperative Corporation ᱨᱮ ᱪᱮᱭᱟᱨᱢᱮᱱ ᱟᱠᱟᱫᱤᱧᱟᱭ᱾ ᱟᱨ ᱱᱚᱣᱟ ᱪᱮᱭᱟᱨᱢᱮᱱ ᱨᱮᱱᱟᱜ ᱠᱟᱛᱷᱟ ᱟᱸᱡᱚᱢ ᱠᱟᱛᱮ ᱱᱚᱰᱮᱱ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱤᱱ ᱯᱟᱹᱴᱷᱩᱣᱟᱹ ᱜᱤᱫᱽᱨᱟᱹ ᱟᱹᱰᱤ ᱨᱟᱹᱥᱠᱟᱹ ᱠᱚ ᱵᱩᱡᱷᱟᱹᱣ ᱠᱮᱫ ᱠᱷᱟᱹᱛᱤᱨ ᱛᱮ ᱤᱧ ᱛᱮᱦᱮᱧ ᱱᱚᱰᱮ ᱥᱟᱨᱦᱟᱣ ᱮᱢ ᱞᱟᱹᱜᱤᱫ ᱠᱚ ᱦᱚᱦᱚ ᱟᱹᱜᱩ ᱞᱤᱫᱤᱧᱟ᱾ ᱟᱨ ᱥᱟᱹᱨᱤᱜᱮ ᱡᱮ ᱱᱚᱣᱟ ᱱᱚᱭᱟᱜᱨᱟᱢ ᱥᱚᱨᱠᱟᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱤᱱ ᱡᱟᱦᱟᱸ ᱯᱨᱤᱱᱥᱤᱯᱟᱞ ᱠᱷᱚᱱ ᱮᱛᱚᱦᱚᱵ ᱠᱟᱛᱮᱫ ᱱᱚᱭᱟᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱥᱚᱧᱪᱤᱛᱟ ᱜᱷᱳᱥ, ᱡᱮᱞᱟ ᱯᱚᱨᱤᱥᱚᱫᱽ ᱨᱤᱱᱤᱡ ᱠᱚᱨᱢᱟᱫᱷᱚᱠᱠᱷᱚ ᱥᱟᱱᱛᱤ ᱢᱩᱨᱢᱩ ᱴᱩᱰᱩ ᱥᱟᱶᱛᱮ ᱱᱚᱣᱟ ᱠᱚᱞᱮᱡᱽ ᱨᱤᱱ ᱥᱟᱱᱟᱢ ᱢᱟᱱᱮ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱤᱧ ᱟᱹᱰᱤ ᱢᱟᱹᱱ ᱥᱟᱞᱟᱜ ᱟᱹᱰᱤ ᱨᱟᱹᱥᱠᱟᱹ ᱟᱹᱰᱤ ᱢᱚᱡᱽ ᱥᱟᱨᱦᱟᱣ ᱠᱚ ᱮᱢᱟᱦᱟᱫᱤᱧᱟ, ᱥᱟᱹᱜᱩᱱ ᱥᱟᱨᱦᱟᱣ ᱠᱚ ᱮᱢᱟᱦᱟᱫᱤᱧᱟ᱾ ᱥᱟᱶ ᱥᱟᱶᱛᱮ ᱱᱚᱣᱟ ᱠᱚᱞᱮᱡᱽ ᱨᱮᱱᱟᱜ ᱢᱤᱫ ᱵᱟᱨ ᱟᱱᱟᱴ ᱨᱮᱱᱟᱜ ᱠᱟᱛᱷᱟ ᱦᱚᱸ ᱟᱠᱚ ᱠᱚ ᱞᱟᱹᱭ ᱥᱚᱫᱚᱨ ᱠᱮᱫᱟ᱾ ᱡᱮᱢᱚᱱ ᱡᱮ ᱡᱮᱦᱮᱛᱩ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱧᱩᱛᱩᱢ, ᱜᱩᱨᱩ ᱜᱚᱢᱠᱮ ᱧᱩᱛᱩᱢ ᱛᱮ ᱠᱚᱞᱮᱡᱽ ᱛᱮᱭᱟᱨ ᱟᱠᱟᱱᱟ, ᱩᱱᱠᱩ ᱠᱚ ᱞᱟᱹᱭᱮᱫ ᱛᱟᱦᱮᱸᱫ ᱟᱹᱰᱤ ᱫᱤᱱ ᱠᱷᱚᱱᱟᱜ ᱱᱩᱠᱩᱣᱟᱜ ᱢᱤᱫᱴᱟᱝ ᱫᱟᱹᱵᱤ ᱛᱟᱦᱮᱸ ᱠᱟᱱᱟ ᱡᱮ ᱜᱩᱨᱩ ᱜᱚᱢᱠᱮᱭᱟᱜ ᱱᱚᱰᱮ ᱢᱩᱴᱷᱟᱹᱱ ᱛᱮᱭᱟᱨᱚᱜ ᱢᱟ᱾ ᱟᱨ ᱚᱱᱟ ᱫᱚ ᱛᱮᱦᱮᱧ ᱱᱩᱠᱩ ᱥᱟᱢᱟᱝ ᱨᱮᱜᱮ ᱞᱟᱹᱭ ᱦᱚᱴᱚ ᱦᱩᱭᱱᱟ ᱡᱮ ᱱᱚᱣᱟ ᱜᱩᱨᱩ ᱜᱚᱢᱠᱮᱭᱟᱜ ᱢᱩᱴᱷᱟᱹᱱ ᱫᱚ ᱡᱮ ᱯᱚᱧᱪᱟᱭᱮᱛ ᱥᱚᱢᱤᱛᱤ ᱥᱚᱧᱪᱤᱛᱟ ᱜᱷᱳᱥ ᱠᱚ ᱥᱟᱶᱛᱮ ᱟᱞᱮ ᱠᱚᱣᱟᱜ ᱥᱟᱱᱟᱢ ᱦᱚᱲᱟᱜ ᱠᱩᱨᱩᱢᱩᱴᱩ ᱛᱮ ᱜᱚᱲᱚ ᱥᱚᱯᱚᱦᱚᱫ ᱛᱟᱞᱟᱛᱮ ᱦᱤᱡᱩᱜ ᱠᱟᱱ 5ᱮᱭ ᱢᱮ ᱱᱚᱣᱟ ᱜᱩᱨᱩ ᱜᱚᱢᱠᱮᱭᱟᱜ ᱥᱟᱹᱜᱩᱱ ᱢᱩᱴᱷᱟᱹᱱ ᱠᱟᱹᱢᱤ ᱫᱚ ᱥᱟᱨ ᱥᱟᱹᱜᱩᱱ ᱦᱩᱭᱩᱜᱼᱟ᱾ ᱟᱫᱚ ᱟᱹᱰᱤ ᱨᱟᱹᱥᱠᱟᱹ ᱨᱟᱹᱥᱠᱟᱹᱧ ᱵᱩᱡᱷᱟᱹᱣ ᱠᱮᱫᱟ᱾ ᱩᱱᱠᱩᱣᱟᱜ ᱠᱤᱪᱷᱩ ᱠᱤᱪᱷᱩ ᱫᱟᱹᱵᱤ ᱢᱮᱱᱟᱜᱼᱟ᱾ ᱠᱚᱞᱮᱡᱽ ᱫᱚ ᱡᱮᱦᱮᱛᱩ ᱱᱟᱣᱟ ᱜᱮᱭᱟ, ᱚᱞᱪᱤᱠᱤ ᱥᱟᱵᱡᱮᱠᱴ ᱫᱚ ᱠᱷᱩᱞᱟᱹᱣ ᱟᱠᱟᱱᱟ, ᱠᱤᱱᱛᱩ ᱩᱱᱠᱩ ᱠᱚ ᱞᱟᱹᱭᱮᱫᱼᱟ, "ᱜᱚᱢᱠᱮ, ᱡᱮ ᱚᱱᱟᱨᱥ ᱠᱷᱩᱞᱟᱹᱣ ᱟᱞᱮ ᱢᱮ᱾" ᱟᱫᱚ ᱩᱱᱠᱩᱣᱟᱜ ᱱᱚᱣᱟ ᱚᱱᱟᱨᱥ ᱠᱟᱛᱷᱟ ᱦᱚᱸ ᱟᱸᱡᱚᱢ ᱦᱩᱭᱱᱟ᱾ ᱛᱟᱭᱚᱢ ᱫᱟᱨᱟᱢ ᱥᱟᱱᱛᱟᱞᱤ ᱚᱞᱪᱤᱠᱤ ᱚᱱᱟᱨᱥ ᱦᱚᱸ ᱱᱚᱣᱟ ᱱᱚᱭᱟᱜᱨᱟᱢ ᱥᱚᱨᱠᱟᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱠᱷᱩᱞᱟᱹᱣ ᱟᱵᱚᱱ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱷᱟᱲᱜᱨᱟᱢ ᱡᱮᱞᱟ ᱛᱨᱤᱱᱚᱢᱩᱞ ᱠᱚᱝᱜᱨᱮᱥ ᱮᱥᱴᱤ ᱥᱮᱞ ᱯᱟᱦᱴᱟ ᱠᱷᱚᱱ ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱛᱚᱛᱷᱟ WBTDCC ᱨᱤᱱᱤᱡ ᱫᱚᱥᱟᱨ ᱠᱟᱨᱛᱮ ᱵᱟᱦᱟᱞ ᱪᱮᱭᱟᱨᱢᱮᱱ ᱫᱩᱞᱟᱞ ᱢᱩᱨᱢᱩ ᱠᱚ ᱥᱟᱨᱦᱟᱣ ᱠᱮᱫᱮᱭᱟ᱾ ᱱᱚᱣᱟ ᱥᱟᱨᱦᱟᱣ ᱟᱠᱷᱲᱟ ᱫᱚ ᱱᱚᱭᱟᱜᱨᱟᱢ ᱵᱞᱚᱠ ᱨᱮᱱᱟᱜ ᱠᱩᱲᱤᱠᱟᱢᱟᱛᱟᱱᱤ ᱢᱤᱫ ᱥᱚᱨᱠᱟᱨᱤ ᱜᱮᱥᱴ ᱦᱟᱣᱩᱥ ᱨᱮ ᱟᱹᱰᱤ ᱡᱟᱠ ᱡᱚᱢᱚᱠ ᱥᱟᱺᱦᱤᱡ ᱦᱩᱭ ᱮᱱᱟ᱾ ᱱᱚᱣᱟ ᱥᱟᱨᱦᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱱᱚᱭᱟᱜᱨᱟᱢ ᱵᱞᱚᱠ ᱛᱨᱤᱱᱚᱢᱩᱞ ᱠᱚᱝᱜᱨᱮᱥ ST ᱥᱮᱞ ᱨᱤᱱᱤᱡ ᱥᱚᱵᱷᱟᱯᱚᱛᱤ ᱢᱟᱱᱚᱛᱟᱱ ᱥᱭᱟᱢᱥᱩᱱᱫᱚᱨ ᱦᱟᱸᱥᱫᱟ, ᱱᱚᱭᱟᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱢᱟᱱᱚᱛᱤᱭᱟ ᱥᱚᱧᱪᱤᱛᱟ ᱜᱷᱳᱥ, ᱡᱷᱟᱲᱜᱨᱟᱢ ᱡᱮᱞᱟ ᱯᱚᱨᱤᱥᱚᱫᱽ ᱨᱤᱱᱤᱡ ᱥᱤᱠᱠᱷᱟ ᱠᱚᱨᱢᱟᱫᱷᱚᱠᱠᱷᱟ ᱢᱟᱱᱚᱛᱤᱭᱟᱹ ᱥᱟᱱᱛᱤ ᱴᱩᱰᱩ ᱥᱟᱶᱛᱮ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱡᱚᱦᱟᱨ ᱜᱮ, ᱤᱧ ᱫᱚ ᱥᱭᱟᱢ ᱥᱩᱱᱫᱚᱨ ᱦᱟᱸᱥᱫᱟ, ᱱᱚᱭᱟᱜᱨᱟᱢ ᱵᱞᱚᱠ ᱛᱨᱤᱱᱚᱢᱩᱞ ᱠᱚᱝᱜᱨᱮᱥ ST ᱥᱮᱞ ᱨᱤᱱᱤᱡ ᱥᱚᱵᱷᱟᱯᱚᱛᱤ᱾ ᱛᱮᱦᱮᱧᱟᱜ ᱠᱟᱹᱢᱤ ᱦᱚᱨᱟ ᱫᱚ, ᱛᱮᱦᱮᱧ ᱟᱵᱚ ᱢᱟᱱᱚᱛᱟᱱ ᱫᱩᱞᱟᱞ ᱢᱩᱨᱢᱩ ᱜᱚᱢᱠᱮ, ᱡᱟᱦᱟᱸ ᱵᱤᱫᱷᱟᱱ ᱥᱚᱵᱷᱟ ᱨᱤᱱᱤᱡ ᱥᱚᱦᱮᱫ ᱟᱵᱚ ᱱᱚᱭᱟᱜᱨᱟᱢ ᱠᱚᱱᱥᱴᱤᱴᱤᱭᱩᱥᱚᱱ ᱠᱷᱚᱱ, ᱠᱤᱪᱷᱩ ᱫᱤᱱ ᱞᱟᱦᱟ ᱨᱮᱜᱮ ᱱᱤᱛᱚᱜ WBTDCC ᱨᱤᱱᱤᱡ ᱪᱮᱭᱟᱨᱢᱮᱱ ᱞᱮᱠᱟ ᱠᱟᱛᱮ ᱠᱚ ᱵᱟᱪᱷᱱᱟᱣ ᱟᱠᱟᱫᱮᱭᱟ᱾ ᱢᱟᱱᱚᱛᱤᱭᱟᱹ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭᱟᱜ ᱩᱭᱦᱟᱹᱨ ᱫᱤᱥᱟᱹ ᱮᱵᱚᱝ ᱜᱚᱲᱚ ᱥᱚᱯᱚᱦᱚᱫ ᱛᱮ ᱛᱮᱦᱮᱧᱟᱜ ᱩᱱᱤᱭᱟᱜ ᱚᱱᱟ ᱴᱷᱟᱶ ᱟᱨ ᱩᱱᱤ ᱢᱟᱫᱽᱫᱷᱚᱢ ᱛᱮᱜᱮ ᱛᱮᱦᱮᱧ ᱛᱟᱢᱟᱢ ᱵᱮᱝᱜᱚᱞ ᱨᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱠᱚ ᱢᱮᱱᱟᱜ ᱵᱚᱱ ᱫᱚ, ᱥᱟᱱᱟᱢ ᱠᱚᱣᱟᱜ ᱩᱛᱱᱟᱹᱣ, ᱟᱹᱱ ᱟᱹᱨᱤ, ᱠᱟᱹᱣᱰᱤ ᱢᱩᱨᱟᱹᱭ, ᱥᱤᱠᱷᱱᱟᱹᱛ, ᱥᱟᱱᱟᱢ ᱞᱮᱠᱟᱱᱟᱜ ᱠᱮᱴᱮᱡ ᱩᱱᱤᱭᱟᱜ ᱛᱤ ᱛᱮᱜᱮ ᱦᱩᱭᱩᱜ, ᱱᱚᱝᱠᱟᱱᱟᱜ ᱢᱤᱫᱴᱟᱝ ᱟᱹᱰᱤ ᱢᱟᱨᱟᱝ ᱟᱺᱜᱤᱵᱷᱟᱨ ᱛᱮᱦᱮᱧ ᱩᱱᱠᱤᱱᱟᱜ ᱛᱟᱨᱮᱱ ᱨᱮ ᱫᱚᱦᱚ ᱟᱠᱟᱫᱼᱟ᱾ ᱛᱮᱦᱮᱧ ᱩᱱᱤ ᱟᱵᱚ ᱱᱚᱣᱟ ᱱᱚᱭᱟᱜᱨᱟᱢ ᱵᱞᱚᱠ ᱨᱮ ᱧᱟᱢ ᱠᱟᱛᱮ ᱟᱹᱰᱤ ᱨᱟᱹᱥᱠᱟᱹ, ᱟᱹᱰᱤ ᱜᱚᱨᱚᱵᱟᱱ ᱚᱠᱛᱚ ᱮᱵᱚᱝ ᱫᱤᱱ ᱠᱟᱱᱟ᱾ ᱩᱱᱤᱜᱮ ᱛᱮᱦᱮᱧ ᱱᱚᱝᱠᱟᱱᱟᱜ ᱦᱩᱰᱤᱧ ᱢᱟᱪᱷᱟ ᱟᱠᱷᱲᱟ ᱢᱟᱫᱽᱫᱷᱚᱢ ᱛᱮᱞᱮ ᱥᱟᱨᱦᱟᱣ ᱠᱮᱫᱮᱭᱟ᱾ ᱡᱷᱟᱲᱜᱨᱟᱢ ᱡᱮᱞᱟ ᱱᱚᱭᱟᱜᱨᱟᱢ ᱵᱞᱚᱠ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱜᱚᱵᱷᱢᱮᱱᱴ ᱠᱚᱞᱮᱡᱽ ᱯᱟᱦᱴᱟ ᱠᱷᱚᱱ 11 ᱮᱯᱨᱤᱞ ᱥᱳᱢᱵᱟᱨ ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱛᱚᱛᱷᱟ WBTDCC ᱨᱤᱱᱤᱡ ᱫᱚᱥᱟᱨ ᱠᱟᱨᱛᱮ ᱵᱟᱦᱟᱞ ᱟᱠᱟᱱ ᱪᱮᱭᱟᱨᱢᱮᱱ ᱫᱩᱞᱟᱞ ᱢᱩᱨᱢᱩ ᱵᱟᱦᱟ ᱛᱷᱩᱯᱱᱟᱹ ᱟᱨ ᱩᱛᱛᱚᱨᱤᱭᱟᱹ ᱮᱢ ᱠᱟᱛᱮᱫ ᱠᱚ ᱥᱟᱨᱦᱟᱣ ᱠᱮᱫᱮᱭᱟ᱾ ᱥᱟᱶᱛᱮ ᱥᱟᱶᱛᱟᱞᱤ ᱢᱤᱰᱤᱭᱟᱢ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱠᱚᱞᱮᱡᱽ ᱨᱮᱱᱟᱜ ᱟᱱᱟᱴ ᱤᱫᱤ ᱠᱟᱛᱮᱫ ᱢᱤᱫ ᱫᱟᱹᱵᱤ ᱥᱟᱠᱟᱢ ᱦᱚᱸᱠᱚ ᱪᱟᱞ ᱟᱫᱮᱭᱟ᱾ ᱱᱚᱣᱟ ᱥᱟᱨᱦᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱱᱚᱭᱟᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱢᱟᱱᱚᱛᱤᱭᱟᱹ ᱥᱚᱧᱪᱤᱛᱟ ᱜᱷᱳᱥ, ᱡᱷᱟᱲᱜᱨᱟᱢ ᱡᱮᱞᱟ ᱯᱚᱨᱤᱥᱚᱫᱽ ᱨᱤᱱᱤᱡ ᱥᱤᱠᱠᱷᱟ ᱠᱚᱨᱢᱟᱫᱷᱚᱠᱠᱷᱟ ᱢᱟᱱᱚᱛᱤᱭᱟᱹ ᱥᱟᱱᱛᱤ ᱴᱩᱰᱩ, ᱠᱚᱞᱮᱡᱽ ᱨᱮᱱ ᱚᱯᱷᱤᱥᱟᱨ ᱤᱱᱪᱟᱨᱡᱽ ᱰᱚᱠᱴᱚᱨ ᱱᱤᱛᱟᱭ ᱪᱚᱱᱫᱨᱚ ᱫᱟᱥ, TMCP ᱪᱷᱟᱛᱨᱚ ᱯᱚᱨᱤᱥᱚᱫᱽ ᱨᱮᱱ ᱯᱟᱹᱴᱷᱩᱣᱟᱹ ᱱᱮᱛᱟ ᱠᱚ ᱥᱟᱶᱛᱮ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧ ᱱᱚᱣᱟ ᱱᱚᱭᱟᱜᱨᱟᱢ ᱥᱚᱨᱠᱟᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱱᱚᱰᱮᱱ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱠᱩᱨᱩᱢᱩᱴᱩ ᱛᱮ ᱤᱧ ᱡᱟᱦᱟᱸ ᱟᱵᱚᱭᱤᱡ ᱱᱚᱣᱟ ᱵᱮᱝᱜᱚᱞ ᱫᱤᱥᱚᱢ ᱨᱤᱱᱤᱡ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱡᱟᱦᱟᱸ West Bengal Tribal Development Cooperative Corporation ᱨᱮ ᱪᱮᱭᱟᱨᱢᱮᱱ ᱟᱠᱟᱫᱤᱧᱟᱭ᱾ ᱟᱨ ᱱᱚᱣᱟ ᱪᱮᱭᱟᱨᱢᱮᱱ ᱨᱮᱱᱟᱜ ᱠᱟᱛᱷᱟ ᱟᱸᱡᱚᱢ ᱠᱟᱛᱮ ᱱᱚᱰᱮᱱ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱤᱱ ᱯᱟᱹᱴᱷᱩᱣᱟᱹ ᱜᱤᱫᱽᱨᱟᱹ ᱟᱹᱰᱤ ᱨᱟᱹᱥᱠᱟᱹ ᱠᱚ ᱵᱩᱡᱷᱟᱹᱣ ᱠᱮᱫ ᱠᱷᱟᱹᱛᱤᱨ ᱛᱮ ᱤᱧ ᱛᱮᱦᱮᱧ ᱱᱚᱰᱮ ᱥᱟᱨᱦᱟᱣ ᱮᱢ ᱞᱟᱹᱜᱤᱫ ᱠᱚ ᱦᱚᱦᱚ ᱟᱹᱜᱩ ᱞᱤᱫᱤᱧᱟ᱾ ᱟᱨ ᱥᱟᱹᱨᱤᱜᱮ ᱡᱮ ᱱᱚᱣᱟ ᱱᱚᱭᱟᱜᱨᱟᱢ ᱥᱚᱨᱠᱟᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱤᱱ ᱡᱟᱦᱟᱸ ᱯᱨᱤᱱᱥᱤᱯᱟᱞ ᱠᱷᱚᱱ ᱮᱛᱚᱦᱚᱵ ᱠᱟᱛᱮ ᱱᱚᱭᱟᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱥᱚᱧᱪᱤᱛᱟ ᱜᱷᱳᱥ, ᱡᱮᱞᱟ ᱯᱚᱨᱤᱥᱚᱫᱽ ᱨᱤᱱᱤᱡ ᱠᱚᱨᱢᱟᱫᱷᱚᱠᱠᱷᱚ ᱥᱟᱱᱛᱤ ᱢᱩᱨᱢᱩ ᱴᱩᱰᱩ ᱥᱟᱶᱛᱮ ᱱᱚᱣᱟ ᱠᱚᱞᱮᱡᱽ ᱨᱤᱱ ᱥᱟᱱᱟᱢ ᱢᱟᱱᱮ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱤᱧ ᱟᱹᱰᱤ ᱢᱟᱹᱱ ᱥᱟᱞᱟᱜ ᱟᱹᱰᱤ ᱨᱟᱹᱥᱠᱟᱹ ᱟᱹᱰᱤ ᱢᱚᱡᱽ ᱥᱟᱨᱦᱟᱣ ᱠᱚ ᱮᱢᱟ ᱦᱟᱫᱤᱧᱟ, ᱥᱟᱹᱜᱩᱱ ᱥᱟᱨᱦᱟᱣ ᱠᱚ ᱮᱢᱟ ᱦᱟᱫᱤᱧᱟ᱾ ᱥᱟᱶ ᱥᱟᱶᱛᱮ ᱱᱚᱣᱟ ᱠᱚᱞᱮᱡᱽ ᱨᱮᱱᱟᱜ ᱢᱤᱫ ᱵᱟᱨ ᱟᱱᱟᱴ ᱨᱮᱱᱟᱜ ᱠᱟᱛᱷᱟ ᱦᱚᱸ ᱟᱠᱚ ᱠᱚ ᱞᱟᱹᱭ ᱥᱚᱫᱚᱨ ᱠᱮᱫᱟ᱾ ᱡᱮᱢᱚᱱ ᱡᱮ ᱡᱮᱦᱮᱛᱩ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱧᱩᱛᱩᱢ, ᱜᱩᱨᱩ ᱜᱚᱢᱠᱮ ᱧᱩᱛᱩᱢ ᱛᱮ ᱠᱚᱞᱮᱡᱽ ᱛᱮᱭᱟᱨ ᱟᱠᱟᱱᱟ, ᱩᱱᱠᱩ ᱠᱚ ᱞᱟᱹᱭᱮᱫ ᱛᱟᱦᱮᱸᱫ ᱟᱹᱰᱤ ᱫᱤᱱ ᱠᱷᱚᱱᱟᱜ ᱱᱩᱠᱩᱣᱟᱜ ᱢᱤᱫᱴᱟᱝ ᱫᱟᱹᱵᱤ ᱛᱟᱦᱮᱸ ᱠᱟᱱᱟ ᱡᱮ ᱜᱩᱨᱩ ᱜᱚᱢᱠᱮᱭᱟᱜ ᱱᱚᱰᱮ ᱢᱩᱴᱷᱟᱹᱱ ᱛᱮᱭᱟᱨᱚᱜ ᱢᱟ᱾ ᱟᱨ ᱚᱱᱟ ᱫᱚ ᱛᱮᱦᱮᱧ ᱱᱩᱠᱩ ᱥᱟᱢᱟᱝ ᱨᱮᱜᱮ ᱞᱟᱹᱭ ᱦᱚᱴᱚ ᱦᱩᱭᱱᱟ ᱡᱮ ᱱᱚᱣᱟ ᱜᱩᱨᱩ ᱜᱚᱢᱠᱮᱭᱟᱜ ᱢᱩᱴᱷᱟᱹᱱ ᱫᱚ ᱡᱮ ᱯᱚᱧᱪᱟᱭᱮᱛ ᱥᱚᱢᱤᱛᱤ ᱥᱚᱧᱪᱤᱛᱟ ᱜᱷᱳᱥ ᱠᱚ ᱥᱟᱶᱛᱮ ᱟᱞᱮ ᱠᱚᱣᱟᱜ ᱥᱟᱱᱟᱢ ᱦᱚᱲᱟᱜ ᱠᱩᱨᱩᱢᱩᱴᱩ ᱛᱮ ᱜᱚᱲᱚ ᱥᱚᱯᱚᱦᱚᱫ ᱛᱟᱞᱟᱛᱮ ᱦᱤᱡᱩᱜ ᱠᱟᱱ 5ᱮᱭ ᱢᱮ ᱱᱚᱣᱟ ᱜᱩᱨᱩ ᱜᱚᱢᱠᱮᱭᱟᱜ ᱥᱟᱹᱜᱩᱱ ᱢᱩᱴᱷᱟᱹᱱ ᱠᱟᱹᱢᱤ ᱫᱚ ᱥᱟᱨ ᱥᱟᱹᱜᱩᱱ ᱦᱩᱭᱩᱜᱼᱟ᱾ ᱟᱫᱚ ᱟᱹᱰᱤ ᱨᱟᱹᱥᱠᱟᱹ ᱨᱟᱹᱥᱠᱟᱹᱧ ᱵᱩᱡᱷᱟᱹᱣ ᱠᱮᱫᱟ᱾ ᱩᱱᱠᱩᱣᱟᱜ ᱠᱤᱪᱷᱩ ᱠᱤᱪᱷᱩ ᱫᱟᱹᱵᱤ ᱢᱮᱱᱟᱜᱼᱟ᱾ ᱠᱚᱞᱮᱡᱽ ᱫᱚ ᱡᱮᱦᱮᱛᱩ ᱱᱟᱣᱟ ᱜᱮᱭᱟ, ᱚᱞᱪᱤᱠᱤ ᱥᱟᱵᱡᱮᱠᱴ ᱫᱚ ᱠᱷᱩᱞᱟᱹᱣ ᱟᱠᱟᱱᱟ, ᱠᱤᱱᱛᱩ ᱩᱱᱠᱩ ᱠᱚ ᱞᱟᱹᱭᱮᱫᱼᱟ, "ᱜᱚᱢᱠᱮ, ᱡᱮ ᱚᱱᱟᱨᱥ ᱠᱷᱩᱞᱟᱹᱣ ᱟᱞᱮ ᱢᱮ᱾" ᱟᱫᱚ ᱩᱱᱠᱩᱣᱟᱜ ᱱᱚᱣᱟ ᱚᱱᱟᱨᱥ ᱠᱟᱛᱷᱟ ᱦᱚᱸ ᱟᱸᱡᱚᱢ ᱦᱩᱭᱱᱟ᱾ ᱛᱟᱭᱚᱢ ᱫᱟᱨᱟᱢ ᱥᱟᱱᱛᱟᱞᱤ ᱚᱞᱪᱤᱠᱤ ᱚᱱᱟᱨᱥ ᱦᱚᱸ ᱱᱚᱣᱟ ᱱᱚᱭᱟᱜᱨᱟᱢ ᱥᱚᱨᱠᱟᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱠᱷᱩᱞᱟᱹᱣ ᱟᱵᱚᱱ᱾ ᱤᱧ ᱫᱚ ᱥᱤᱫᱷᱚᱱᱟᱛᱷ ᱠᱤᱥᱠᱩ᱾ ᱚᱠᱟ ᱠᱞᱟᱥ ᱨᱮ ᱯᱟᱲᱦᱟᱜ ᱠᱟᱱᱟ? Second year, fourth semester. Santali department? Santali department. ᱟᱪᱪᱷᱟ, ᱱᱚᱰᱮ ᱛᱮᱦᱮᱧ ᱪᱮᱫ ᱯᱮ ᱪᱤᱠᱟᱹᱭᱮᱫᱟ? ᱱᱚᱰᱮ ᱡᱟᱦᱟᱸ ᱟᱞᱮᱭᱟᱜ ᱟᱱᱟᱴ ᱥᱮ ᱟᱞᱮᱭᱟᱜ ᱡᱟᱦᱟᱸ ᱫᱚᱨᱠᱟᱨ ᱦᱚᱠ ᱟᱹᱭᱫᱟᱹᱨᱤ, ᱚᱱᱟ ᱠᱷᱟᱹᱛᱤᱨ ᱱᱚᱰᱮ ᱟᱞᱮ ᱞᱮ ᱫᱟᱹᱵᱤᱭᱮᱫᱟ᱾ ᱪᱮᱫ ᱠᱚ ᱚᱱᱠᱟ ᱟᱯᱮᱭᱟᱜ ᱟᱱᱟᱴ ᱮᱴᱠᱮᱴᱚᱬᱮ ᱠᱚ? ᱟᱞᱮᱭᱟᱜ ᱟᱱᱟᱴ ᱮᱴᱠᱮᱴᱚᱬᱮ, 2014 ᱥᱟᱞ ᱠᱷᱚᱱ ᱱᱚᱣᱟ ᱠᱚᱞᱮᱡᱽ ᱥᱛᱷᱟᱯᱤᱛᱚ ᱟᱠᱟᱱᱟ᱾ ᱡᱟᱦᱟᱸᱭ ᱢᱩᱱᱤᱥᱤ ᱧᱩᱛᱩᱢ ᱛᱮ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱧᱩᱛᱩᱢ ᱛᱮ ᱥᱛᱷᱟᱯᱤᱛᱚ ᱟᱠᱟᱱᱟ ᱥᱮ ᱦᱩᱭ ᱟᱠᱟᱱᱟ, ᱩᱱᱤᱭᱟᱜ ᱱᱤᱛᱚᱜ ᱢᱤᱫᱴᱟᱝ ᱢᱩᱴᱷᱟᱹᱱ ᱵᱟᱹᱱᱩᱜᱼᱟ ᱥᱮ ᱩᱱᱤᱭᱟᱜ ᱢᱤᱫᱴᱟᱝ ᱯᱷᱳᱴᱳ ᱦᱚᱸ ᱵᱟᱹᱱᱩᱜᱼᱟ᱾ ᱟᱨ ᱪᱮᱫ ᱠᱚ ᱦᱮᱱᱟᱜᱼᱟ? ᱟᱨ ᱥᱟᱱᱛᱟᱞᱤ, ᱩᱱᱤ ᱡᱮᱦᱮᱛᱩ ᱟᱵᱚ ᱜᱩᱨᱩ ᱜᱚᱢᱠᱮ ᱠᱟᱱᱟ, ᱩᱱᱤᱭᱟᱜ ᱧᱩᱛᱩᱢ ᱛᱮ ᱠᱚᱞᱮᱡᱽ ᱦᱩᱭᱮᱱᱟ, ᱚᱛᱷᱚᱪᱚ ᱥᱟᱱᱛᱟᱞᱤ ᱚᱱᱟᱨᱥ ᱵᱟᱹᱱᱩᱜᱼᱟ᱾ ᱟᱨ ᱪᱮᱫ ᱠᱚ ᱟᱱᱟᱴ ᱢᱮᱱᱟᱜᱼᱟ? ᱢᱤᱫ ᱢᱤᱫᱴᱮᱱ ᱞᱟᱹᱭ ᱢᱮ᱾ ᱟᱨ ᱟᱱᱟᱴ ᱦᱩᱭᱩᱜ ᱠᱟᱱᱟ, ᱱᱚᱣᱟ ᱠᱚᱞᱮᱡᱽ ᱨᱮ ᱥᱟᱱᱛᱟᱞᱤ ᱰᱤᱯᱟᱨᱴᱢᱮᱱᱴ ᱨᱮ ᱪᱮᱫ ᱦᱚᱸ ᱠᱳᱱᱳ ᱥᱚᱨᱚᱧᱡᱟᱢ ᱵᱟᱹᱱᱩᱜᱼᱟ, ᱥᱮ ᱟᱵᱚ ᱡᱟᱦᱟᱸ ᱟᱛᱟᱝ ᱫᱟᱨᱟᱢ, ᱚᱱᱟ ᱦᱚᱸ ᱠᱳᱱᱳ ᱪᱮᱫ ᱥᱚᱨᱚᱧᱡᱟᱢ ᱵᱟᱹᱱᱩᱜᱼᱟ᱾ ᱡᱟᱦᱟᱸᱭ ᱢᱤᱫᱴᱮᱱ ᱯᱮᱲᱟ ᱦᱤᱡᱩᱜᱼᱟᱭ ᱡᱮ ᱟᱛᱟᱝ ᱫᱟᱨᱟᱢᱮᱭᱟ ᱵᱚᱱ, ᱛᱩᱢᱫᱟᱜ ᱴᱟᱢᱟᱠ ᱪᱮᱫ ᱦᱚᱸ ᱵᱟᱹᱱᱩᱜᱼᱟ᱾ ᱴᱟᱢᱟᱠ ᱪᱮᱫ ᱦᱚᱸ ᱵᱟᱹᱱᱩᱜᱼᱟ, ᱟᱨ ᱞᱚᱴᱟ ᱛᱷᱟᱹᱨᱤ ᱪᱮᱫ ᱦᱚᱸ ᱵᱟᱹᱱᱩᱜᱼᱟ᱾ ᱢᱤᱫᱴᱮᱱ ᱟᱵᱚ ᱦᱮᱡ ᱞᱮᱠᱷᱟᱱ ᱱᱟᱣᱟ ᱯᱮᱲᱟ ᱟᱛᱟᱝ ᱫᱟᱨᱟᱢ ᱦᱩᱭᱩᱜᱼᱟ, ᱚᱱᱟ ᱪᱮᱫ ᱦᱚᱸ ᱠᱳᱱᱳ ᱥᱚᱨᱚᱧᱡᱟᱢ ᱜᱮ ᱵᱟᱹᱱᱩᱜᱼᱟ ᱱᱚᱰᱮ᱾ ᱯᱨᱤᱱᱥᱤᱯᱟᱞ ᱥᱟᱦᱮᱵᱽ ᱢᱮᱛᱟᱫᱮ ᱛᱟᱦᱮᱸ ᱠᱟᱱᱟ? ᱯᱨᱤᱱᱥᱤᱯᱟᱞ ᱥᱟᱦᱮᱵᱽ ᱞᱮ ᱢᱮᱛᱟᱫᱮ ᱠᱷᱟᱱ, ᱯᱟᱹᱦᱤᱞ ᱫᱟᱫᱟ ᱛᱟᱠᱚ ᱞᱟᱹᱭ ᱠᱟᱣᱫᱮ ᱢᱟᱲᱟᱝ ᱛᱮ, ᱠᱳᱱᱳ ᱨᱮᱥᱯᱚᱱᱥ ᱜᱮ ᱵᱟᱭ ᱦᱟᱛᱟᱣ ᱠᱟᱫᱟ᱾ নিতাই চন্দ্র দাস, আমি এখানের অফিসার ইনচার্জ হিসাবে দায়িত্বে আছি। তো আজকে জনপ্রতিনিধি হিসাবে যিনি এমএলএ সাহেব এসেছেন এবং পঞ্চায়েত সমিতির সভাপতি, সেই সঙ্গে কৃষি কর্মাধ্যক্ষ, আরও শিক্ষা কর্মাধ্যক্ষ ওনারা রয়েছেন। ওনারা একটা বার্তা নিয়ে এসেছেন যে আমাদের কলেজে পণ্ডিত রঘুনাথ মুর্মুর গভর্নমেন্ট কলেজ, তাই পণ্ডিত রঘুনাথ মুর্মুর জন্মদিনে পঞ্চায়েত সমিতির উদ্যোগে ওনার মূর্তি স্থাপন করার জন্য সে বিষয়ে আলোচনা হলো এবং ছাত্রছাত্রীদের জানানো হলো। ওনারা এক চিঠি করেননি, আজকে করবেন, দিলে আমি আমার যে ঊর্ধ্বতন কর্তৃপক্ষ আছে ওনাদের কাছে জানাবো। আর যেটা বলার, যে কোভিড প্রোটোকলের পর তো মানে কলেজ খুলেছে 3-4 মাস হলো, তো কিভাবে কি চলছে সেই হিসাবে জনপ্রতিনিধি হিসাবে এমএলএ সাহেব এসেছেন পরিদর্শন করতে, দেখতে। এই অনার্স করতে আমরা ধারাবাহিকভাবে আন্দোলন করেছি, অনশন করেছি, বহু কিছু আমরা আন্দোলনের মধ্য দিয়ে আমরা বহু প্রতিজ্ঞার পর আমাদের দাবিগুলো কিন্তু মিটত। কিন্তু আজকে আমাদের মুখ্যমন্ত্রীর কাছে, হ্যাঁ, একটা আমরা সহজেই সেই পূরণগুলো আশাগুলো পূরণ করতে পারবো। তাই নিশ্চিতভাবে আমাদের সরকার, আমাদের মুখ্যমন্ত্রী কিংবা আমরা যারা তার জনপ্রতিনিধি, আমরাও কিন্তু অত্যন্ত সহানুভূতির সঙ্গে দেখব। কিন্তু বিষয়টা আমার নলেজে, আমার খেয়ালে এতটা আগে থেকে বলা হয় কিনা, তদবির করতে হবে আমাদের। আমরা বহু কাজের মধ্যে যুক্ত থাকি, ব্যস্ত থাকি, আরও তদবিরের মধ্য দিয়ে এগুলোকে বের করে নিতে হবে। আর আর 2 বছর তো করোনার জন্য সমস্ত মানে প্রতিষ্ঠান হোক, সবটাই স্তব্ধ ছিল, সেগুলো আবার একটা পিছিয়ে গেছে। নিশ্চিতভাবে যে দাবি যেভাবে করা হয়েছে সান্তালি মানে অলচিকি পক্ষ থেকে, সেটা নিশ্চিতভাবে মূর্তি তো পঞ্চায়েত সমিতির আমাদের সভাপতি সিধু কানহু, পণ্ডিত রঘুনাথ মুর্মুর যে মূর্তি, আমরা পঞ্চায়েত সমিতির পক্ষ থেকে আমরা সেটা করে দিচ্ছি। সঞ্চিতা বলেছে, আমরা রেডি হয়ে গেছে মূর্তিটা। অতএব সেগুলো করতে হবে। এবং এগুলো আমি মন্ত্রীর সঙ্গে দেখা করে এগুলো ঠিকঠাক করে দিতাম। তো আমরাও কাজের মানসিকের লোক, যে কাজ করতে আমরা ইচ্ছুক এবং আমাদের প্রতিষ্ঠানটা সব দিক দিয়ে যাতে একেবারে ফুল